ᱟᱹᱰᱤ ᱢᱟᱨᱟᱝ ᱢᱤᱫᱴᱮᱱ ᱟᱯᱰᱮᱴ ᱱᱤᱭᱩᱡᱽ ᱟᱹᱜᱩ ᱟᱠᱟᱫᱼᱟ ᱞᱚᱫᱷᱟᱵᱟᱲᱤ ᱟᱢᱵᱟᱲᱤ ᱠᱷᱚᱱ ᱡᱮ ᱫᱤᱥᱚᱢ ᱠᱷᱚᱵᱚᱨ᱾ ᱫᱤᱥᱚᱢ ᱠᱷᱚᱵᱚᱨ ᱨᱮᱭᱟᱜ ᱱᱤᱭᱟᱹ ᱠᱷᱚᱵᱚᱨ ᱫᱚ ᱟᱹᱰᱤ ᱢᱟᱨᱟᱝ ᱠᱷᱚᱵᱚᱨ ᱠᱟᱱᱟ, ᱡᱟᱦᱟᱸ ᱫᱚ ᱱᱤᱛᱚᱜ ᱯᱚᱨ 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 ᱯᱟᱲᱟ ᱯᱟᱹᱲᱤ ᱱᱤᱛᱚᱜ ᱠᱚ ᱦᱤᱡᱩᱜᱚᱜ ᱠᱟᱱᱟ, ᱡᱟᱦᱟᱸ ᱫᱚ MLA ᱠᱚ, MP ᱠᱚ, ᱟᱨᱦᱚᱸ ᱞᱤᱰᱟᱨ ᱠᱚ, ᱵᱟᱹᱠᱤ ᱞᱤᱰᱟᱨ ᱠᱚᱠᱚ ᱦᱤᱡᱩᱜᱚᱜ ᱠᱟᱱᱟ ᱛᱮᱦᱮᱧ ᱟᱢᱵᱟᱲᱤ ᱞᱚᱫᱷᱟᱵᱟᱲᱤ ᱨᱮ᱾ ᱟᱢᱵᱟᱲᱤ ᱞᱚᱫᱷᱟᱵᱟᱲᱤ ᱨᱮ ᱯᱮ ᱵᱟᱰᱟᱭ ᱜᱮᱭᱟ, ᱡᱟᱦᱟᱸ ᱫᱚ ᱪᱚᱯᱨᱟ ᱛᱷᱟᱱᱟ ᱨᱮ ᱢᱮᱱᱟᱜ ᱟᱠᱟᱫᱟ, ᱩᱛᱛᱚᱨ ᱫᱤᱱᱟᱡᱽᱯᱩᱨ ᱰᱤᱥᱴᱨᱤᱠᱴ, ᱯᱚᱪᱷᱤᱢ ᱵᱟᱝᱜᱟᱞ, ᱵᱷᱟᱨᱚᱛ ᱨᱮ ᱢᱮᱱᱟᱜ ᱟᱠᱟᱫᱟ᱾ ᱱᱚᱣᱟ ᱨᱮ ᱛᱮᱦᱮᱧ ᱟᱹᱫᱤᱵᱟᱹᱥᱤ ᱠᱚ, ᱚᱸᱰᱮᱱ ᱠᱚ ᱡᱟᱦᱟᱸ ᱥᱟᱱᱛᱟᱲ ᱠᱚ ᱡᱟᱦᱟᱸ ᱠᱚ ᱞᱟᱜᱟ ᱦᱚᱪᱚ ᱟᱠᱟᱱᱟ ᱠᱚ, ᱚᱲᱟᱜ ᱫᱩᱣᱟᱹᱨ ᱠᱚ ᱨᱟᱯᱟᱜ ᱟᱠᱟᱫ ᱛᱟᱠᱚᱣᱟ ᱠᱚ, ᱠᱤᱪᱨᱤᱡ ᱠᱷᱟᱹᱰᱩᱣᱟᱹᱜ ᱡᱚᱛᱚ ᱠᱚ ᱤᱛᱠᱤᱨ ᱟᱠᱟᱫ ᱛᱟᱠᱚᱣᱟ, ᱮᱢᱚᱱ ᱠᱤ ᱪᱩᱞᱦᱟᱹ ᱡᱟᱦᱟᱸ ᱫᱚ ᱜᱮᱥ ᱥᱤᱞᱤᱱᱰᱟᱨ ᱠᱚ ᱛᱟᱦᱮᱸ ᱠᱟᱱᱟ, ᱚᱱᱟ ᱠᱚᱠᱚ ᱤᱛᱠᱤᱨ ᱟᱠᱟᱫ ᱛᱟᱠᱚᱣᱟ, ᱠᱩᱢᱵᱽᱲᱩ ᱟᱠᱟᱫ ᱛᱟᱠᱚᱣᱟ ᱠᱚ, ᱡᱟᱦᱟᱸ ᱫᱚ ᱠᱚ ᱜᱩᱞᱟ ᱵᱟᱹᱨᱩᱫ ᱱᱤᱭᱮ ᱛᱮᱠᱚ ᱦᱮᱡ ᱞᱮᱱᱟ ᱠᱚ, ᱡᱟᱦᱟᱸ ᱠᱚ ᱴᱷᱩ ᱵᱟᱲᱟ ᱞᱮᱫ ᱠᱚᱣᱟ ᱠᱚ ᱩᱱᱠᱩ ᱫᱩᱥᱠᱨᱤᱛᱤ ᱠᱚ᱾ ᱛᱮᱦᱮᱧ ᱱᱩᱠᱩ ᱠᱚᱣᱟᱜ ᱥᱟᱶᱦᱟᱭ ᱞᱟᱹᱜᱤᱫ ᱛᱮ, ᱱᱩᱠᱩ ᱠᱚ ᱡᱟᱛᱮ ᱡᱚᱢ ᱧᱩᱭ ᱞᱟᱹᱜᱤᱫ ᱛᱮ ᱢᱤᱢᱤᱫᱴᱟᱝ ᱢᱤᱢᱤᱫᱴᱟᱝ ᱠᱟᱛᱮ MLA, MP ᱟᱨᱦᱚᱸ ᱯᱟᱨᱴᱤ ᱨᱮᱱ ᱞᱤᱰᱟᱨ ᱠᱚᱠᱚ ᱦᱤᱡᱩᱜᱚᱜ ᱠᱟᱱᱟ᱾ ᱢᱟᱲᱟᱝ ᱢᱟ ᱥᱟᱶᱛᱟ ᱨᱮᱱ ᱡᱟᱦᱟᱸ ᱫᱚ ᱥᱟᱶᱛᱟ ᱫᱚᱨᱚᱫᱤᱭᱟᱹ ᱠᱟᱱᱟ ᱠᱚ, ᱥᱚᱝᱜᱚᱴᱷᱚᱱ ᱠᱚ ᱡᱟᱦᱟᱸ ᱜᱮ ᱢᱮᱱᱟᱜ ᱠᱚᱣᱟ, ᱢᱟᱹᱡᱷᱤ ᱢᱚᱦᱚᱞ ᱠᱚ, ᱟᱨᱦᱚᱸ ᱚᱱᱟ ᱥᱚᱸᱜᱮ ᱛᱮ ᱟᱨᱦᱚᱸ ᱟᱹᱰᱤ ᱜᱟᱱ ᱠᱟᱹᱴᱤᱡ ᱞᱟᱹᱴᱩ ᱡᱟᱦᱟᱸ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱠᱚᱠᱚ ᱥᱮᱴᱮᱨ ᱞᱮᱱᱟ᱾ ᱤᱱᱟᱹ ᱛᱟᱭᱚᱢ ᱛᱟᱭᱚᱢ ᱛᱮᱜᱮ ᱡᱟᱦᱟᱸ ᱫᱚ ᱪᱟᱞᱟᱣᱮᱱ ᱠᱚᱭᱮᱠ ᱫᱤᱱ ᱞᱟᱦᱟ ᱜᱮ, ᱢᱟᱲᱟᱝ ᱜᱮ ᱡᱟᱦᱟᱸ ᱫᱚ SFI ᱨᱮᱱ, ᱡᱟᱦᱟᱸ ᱫᱚ ᱵᱷᱟᱝᱜᱟᱲ ᱨᱮᱱ MLA, ᱡᱟᱦᱟᱸ ᱫᱚ ᱯᱚᱪᱷᱤᱢ ᱵᱟᱝᱜᱟᱞ ᱨᱮᱱ ᱠᱟᱱᱟᱭ, ᱱᱚᱣᱥᱟᱫ ᱥᱤᱫᱫᱤᱠᱤ, ᱱᱚᱣᱥᱟᱫ ᱥᱤᱫᱫᱤᱠᱤ ᱡᱟᱦᱟᱸ ᱫᱚ SFI ᱨᱮ ᱯᱟᱨᱴᱤ ᱨᱮᱱ ᱢᱟᱹᱞᱤᱠ ᱠᱟᱱᱟᱭ, ᱱᱩᱭᱮ ᱦᱮᱡ ᱞᱮᱱᱟ᱾ ᱤᱱᱟᱹ ᱛᱟᱭᱚᱢ ᱛᱟᱭᱚᱢ ᱠᱷᱟᱱ ᱜᱮ ᱫᱟᱨᱡᱤᱞᱤᱝ ᱨᱮᱱ ᱡᱟᱦᱟᱸ ᱫᱚ MP, ᱚᱱᱟ ᱯᱮ ᱵᱟᱰᱟᱭ ᱠᱟᱜ ᱜᱮᱭᱟ, ᱫᱤᱥᱚᱢ ᱠᱷᱚᱵᱚᱨ ᱛᱟᱞᱟ ᱛᱮᱯᱮ ᱵᱟᱰᱟᱭ ᱞᱮᱫᱟ, ᱫᱟᱨᱡᱤᱞᱤᱝ ᱨᱮ MP ᱡᱟᱦᱟᱸᱭ ᱦᱮᱡ ᱞᱮᱱᱟᱭ, ᱡᱮᱦᱮᱛᱩ ᱫᱚ ᱪᱚᱯᱨᱟ ᱚᱱᱟ ᱛᱷᱟᱱᱟ ᱫᱚ, ᱚᱱᱟ ᱫᱚ ᱞᱳᱠᱥᱚᱵᱷᱟ ᱫᱚ ᱡᱟᱦᱟᱸ ᱫᱚ ᱫᱟᱨᱡᱤᱞᱤᱝ ᱞᱳᱠᱥᱚᱵᱷᱟ ᱨᱮᱜᱮ ᱦᱮᱡ ᱞᱮᱱᱟ, ᱩᱱᱤ MP ᱦᱮᱡ ᱞᱮᱱᱟᱭ᱾ ᱢᱮᱱᱠᱷᱟᱱ ᱤᱱᱴᱟᱨᱮᱥᱴᱤᱝ ᱢᱮᱴᱟᱨ ᱠᱟᱱᱟ ᱱᱚᱣᱟ, ᱡᱟᱦᱟᱸ ᱫᱚ ᱚᱸᱰᱮᱱᱤᱡ MLA, ᱩᱛᱛᱚᱨ ᱪᱚᱯᱨᱟ ᱨᱮᱱ MLA ᱡᱟᱦᱟᱸᱭ ᱢᱮᱱᱟᱭᱟ, ᱩᱱᱤ ᱵᱟᱭ ᱥᱩᱨ ᱞᱮᱱᱟ᱾ ᱱᱚᱣᱟ ᱱᱤᱭᱮ ᱟᱨᱦᱚᱸ ᱫᱤᱥᱚᱢ ᱠᱷᱚᱵᱚᱨ ᱟᱯᱮ ᱵᱟᱰᱟᱭ ᱦᱚᱪᱚᱭᱮᱫ ᱯᱮᱭᱟ ᱱᱟᱦᱟᱜ᱾ ᱢᱟᱲᱟᱝ ᱞᱟᱹᱭ ᱠᱟᱜ ᱞᱟᱹᱜᱤᱫ ᱟᱨᱦᱚᱸ ᱡᱟᱦᱟᱸ ᱫᱚ ᱫᱩᱨᱜᱟᱹ ᱢᱩᱨᱢᱩ, ᱫᱩᱨᱜᱟᱹ ᱢᱩᱨᱢᱩ ᱡᱟᱦᱟᱸ ᱫᱚ ᱯᱷᱟᱸᱥᱤ ᱫᱩᱣᱟᱨ ᱵᱤᱫᱷᱟᱱ ᱥᱚᱵᱷᱟ ᱨᱮᱱ MLA ᱠᱟᱱᱟᱭ, BJP ᱠᱷᱚᱱ, ᱫᱟᱨᱡᱤᱞᱤᱝ ᱨᱮ ᱯᱟᱲᱟᱜ ᱠᱟᱱᱟ, ᱱᱩᱭ ᱦᱚᱸᱭ ᱦᱮᱡ ᱞᱮᱱᱟ᱾ ᱪᱟᱞᱟᱣᱮᱱ ᱱᱩᱭ ᱠᱚᱭᱮᱠ ᱫᱤᱱ ᱞᱟᱦᱟᱨᱮ ᱡᱟᱦᱟᱸ ᱱᱩᱭ ᱨᱟᱡᱩ ᱵᱤᱥᱴ ᱡᱟᱦᱟᱸ MP, ᱩᱱᱤ ᱦᱮᱡ ᱞᱮᱱ, ᱩᱱᱤ ᱢᱮᱱ ᱦᱚᱴᱚ ᱞᱮᱫᱼᱟ ᱡᱟᱦᱟᱸ ᱫᱚ ᱱᱚᱰᱮᱱ ᱠᱚ ᱦᱚᱲᱟᱜ ᱚᱲᱟᱜ ᱠᱚ ᱨᱟᱯᱟᱜ ᱟᱠᱟᱫ ᱛᱟᱠᱚᱣᱟ ᱠᱚ, ᱨᱟᱹᱯᱩᱫ ᱟᱠᱟᱫ ᱛᱟᱠᱚᱣᱟ ᱠᱚ, ᱩᱱᱠᱩ ᱞᱟᱹᱜᱤᱫ ᱚᱲᱟᱜ ᱨᱮᱭᱟᱜ ᱵᱮᱵᱚᱥᱛᱷᱟ᱾ ᱛᱚ ᱚᱱᱟ ᱫᱩᱨᱜᱟᱹ ᱢᱩᱨᱢᱩ MLA, ᱯᱷᱟᱸᱥᱤ ᱫᱩᱣᱟᱨ ᱨᱮᱱ MLA, ᱱᱩᱭ ᱜᱟᱹᱰᱤ ᱨᱮ ᱥᱟᱡᱟᱣ ᱠᱟᱛᱮ ᱪᱟᱣᱞᱮ, ᱫᱟᱹᱞ ᱟᱨᱦᱚᱸ ᱮᱢᱟᱱ ᱛᱮᱭᱟᱜ ᱥᱚᱸᱜᱮ ᱛᱮ ᱚᱲᱟᱜ ᱵᱮᱱᱟᱣ ᱞᱟᱹᱜᱤᱫ ᱴᱤᱱ ᱦᱚᱸᱭ ᱥᱟᱡᱟᱣ ᱛᱚᱨᱟ ᱠᱮᱫᱟ᱾ ᱟᱨ ᱦᱚᱞᱟᱱᱚᱜ, ᱪᱟᱞᱟᱣᱮᱱ ᱦᱚᱞᱟᱱᱚᱜ ᱮ ᱦᱮᱡ ᱞᱮᱱᱟ ᱪᱚᱯᱲᱟ ᱟᱢᱵᱟᱲᱤ ᱞᱚᱫᱷᱟᱵᱟᱲᱤ ᱨᱮ᱾ ᱚᱸᱰᱮ ᱦᱮᱡ ᱠᱟᱛᱮ ᱮ ᱧᱮᱞ ᱠᱮᱫᱟ ᱡᱟᱦᱟᱸ ᱫᱚ ᱚᱸᱰᱮᱱ ᱠᱚ ᱟᱹᱫᱤᱵᱟᱹᱥᱤ ᱠᱚᱣᱟᱜ ᱡᱟᱦᱟᱸ, ᱚᱸᱰᱮ ᱟᱹᱫᱤᱵᱟᱹᱥᱤ ᱠᱚᱣᱟᱜ ᱡᱟᱦᱟᱸ ᱫᱚ ᱢᱟᱨᱮ ᱠᱩᱧ ᱢᱮᱱᱟᱜᱼᱟ, ᱡᱮ ᱯᱨᱚᱢᱟᱱ ᱢᱮᱱᱟᱜᱼᱟ ᱡᱟᱦᱟᱸ ᱫᱚ ᱡᱮ ᱱᱚᱸᱰᱮ ᱫᱚ ᱟᱹᱰᱤ ᱫᱤᱱ ᱠᱷᱚᱱ ᱜᱮ, ᱟᱹᱰᱤ ᱥᱮᱫᱟᱭ ᱠᱷᱚᱱ ᱜᱮ ᱟᱹᱫᱤᱵᱟᱹᱥᱤ ᱥᱟᱱᱛᱟᱲ ᱠᱚᱠᱚ ᱛᱟᱦᱮᱱᱚᱜ ᱠᱟᱱᱟ, ᱚᱱᱟ ᱞᱟᱹᱜᱤᱫ ᱠᱩᱧ, ᱡᱟᱦᱟᱸ ᱫᱚ ᱢᱟᱨᱮ ᱠᱩᱧ, ᱚᱱᱟ ᱦᱚᱸᱭ ᱧᱮᱞ ᱛᱚᱨᱟ ᱠᱮᱫᱟ᱾ ᱟᱨ ᱱᱚᱣᱟ ᱦᱚᱸ ᱥᱚᱸᱜᱮ ᱛᱮᱭ ᱢᱮᱱ ᱠᱟᱫᱟ, ᱡᱟᱦᱟᱸ ᱫᱚ ᱟᱹᱫᱤᱵᱟᱹᱥᱤ, ᱱᱚᱸᱰᱮᱱ ᱠᱚ ᱟᱹᱫᱤᱵᱟᱹᱥᱤ ᱠᱚ ᱵᱤᱫᱮᱥᱤ ᱠᱚ ᱢᱮᱱ ᱠᱟᱣᱟᱫ ᱠᱚᱣᱟ, ᱱᱚᱣᱟ ᱵᱤᱫᱮᱥᱤ ᱢᱮᱱ ᱠᱟᱛᱷᱟ, ᱱᱚᱣᱟ ᱫᱚ ᱟᱹᱫᱤᱵᱟᱹᱥᱤ ᱠᱚᱫᱚ ᱪᱮᱛᱟᱱ ᱨᱮᱫᱚ ᱱᱚᱣᱟ ᱫᱚ ᱟᱞᱮ ᱫᱚ ᱵᱟᱝᱞᱮ ᱥᱟᱦᱟᱣᱟ᱾ ᱤᱧ MLA ᱠᱟᱹᱱᱟᱹᱧ, ᱟᱹᱫᱤᱵᱟᱹᱥᱤ ᱠᱟᱹᱱᱟᱹᱧ, ᱥᱟᱱᱛᱟᱲ ᱠᱟᱹᱱᱟᱹᱧ, ᱤᱧ ᱫᱚ ᱢᱩᱨᱢᱩ ᱠᱟᱹᱱᱟᱹᱧ, ᱢᱮᱱᱠᱷᱟᱱ ᱱᱚᱣᱟ ᱫᱚ ᱮᱠᱫᱚᱢ ᱵᱟᱝᱜᱤᱧ ᱥᱟᱦᱟᱣᱟ᱾ ᱟᱨ ᱥᱚᱸᱜᱮ ᱛᱮ ᱱᱚᱣᱟ ᱦᱚᱸᱭ ᱵᱟᱰᱟᱭ ᱦᱚᱪᱚ ᱟᱠᱟᱫ ᱠᱚᱣᱟ ᱡᱮ ᱟᱹᱫᱤᱵᱟᱹᱥᱤ ᱫᱚ ᱱᱚᱰᱮᱱ ᱠᱚ ᱠᱟᱱ ᱜᱮᱭᱟ ᱠᱚ, ᱱᱚᱣᱟ ᱠᱚ ᱟᱹᱫᱤᱵᱟᱹᱥᱤ ᱫᱚ ᱱᱚᱰᱮ ᱜᱮᱠᱚ ᱛᱟᱦᱮᱱᱟᱠᱚ᱾ ᱟᱨ ᱥᱚᱸᱜᱮ ᱛᱮ ᱱᱚᱣᱟ ᱦᱚᱸ ᱢᱤᱫᱴᱮᱱ ᱢᱟᱨᱟᱝ ᱠᱷᱚᱵᱚᱨᱮ ᱵᱟᱰᱟᱭ ᱦᱚᱪᱚ ᱟᱠᱟᱫ, ᱡᱟᱦᱟᱸ ᱫᱚ ᱩᱛᱛᱚᱨ ᱵᱚᱝᱜᱚ ᱨᱮ ᱡᱟᱦᱟᱸ MLA ᱟᱨ MP ᱢᱮᱱᱟᱜ ᱠᱚᱣᱟ ᱟᱹᱫᱤᱵᱟᱹᱥᱤ ᱠᱚᱨᱮᱱ, ᱱᱩᱠᱩ ᱠᱚ ᱡᱚᱛᱚ ᱦᱚᱲ ᱠᱚ ᱦᱤᱡᱩᱜᱚᱜᱼᱟ᱾ ᱦᱮᱡ ᱠᱟᱛᱮ ᱡᱟᱦᱟᱸ ᱫᱚ ᱡᱟᱦᱟᱸ ᱞᱮᱠᱟ ᱢᱮᱱᱟᱜ ᱠᱚᱣᱟ, ᱡᱮ ᱫᱩᱨᱜᱟ ᱢᱩᱨᱢᱩ ᱢᱟᱭ ᱛᱟᱦᱮᱱ ᱠᱷᱟᱱ ᱜᱮ ᱦᱮᱡ ᱞᱮᱱ ᱜᱮ, ᱡᱟᱦᱟᱸ ᱫᱚ ᱢᱟᱫᱟᱨᱤ ᱦᱟᱴ ᱵᱤᱫᱷᱟᱱ ᱥᱚᱵᱷᱟ ᱨᱮᱱ ᱟᱞᱤᱯᱩᱨ ᱨᱮᱱ ᱡᱟᱦᱟᱸ ᱫᱚ ᱢᱚᱱᱳᱡᱽ ᱴᱤᱜᱜᱟ, ᱩᱱᱤ ᱦᱚᱸᱭ ᱦᱤᱡᱩᱜᱚᱜᱼᱟᱭ᱾ ᱢᱮᱱᱠᱷᱟᱱ ᱫᱚᱠᱠᱷᱤᱱ ᱫᱤᱱᱟᱡᱽᱯᱩᱨ ᱛᱚᱯᱚᱱ ᱨᱮᱱ ᱡᱟᱦᱟᱸ ᱫᱚ ᱵᱩᱫᱷᱨᱟᱭ ᱴᱩᱰᱩ, ᱱᱩᱭ ᱦᱚᱸ MLA ᱠᱟᱱᱟᱭ, ᱱᱩᱭ ᱦᱚᱸᱭ ᱦᱤᱡᱩᱜᱚᱜᱼᱟ᱾ ᱡᱟᱦᱟᱸ ᱫᱚ ᱤᱱᱴᱟᱨᱮᱥᱴᱤᱝ ᱢᱮᱴᱟᱨ, ᱟᱨᱦᱚᱸ ᱡᱟᱦᱟᱸ ᱫᱚ ᱢᱟᱞᱫᱟ ᱠᱷᱚᱡ ᱠᱤᱱ ᱦᱤᱡᱩᱜᱼᱟ ᱵᱟᱨᱭᱟ, ᱢᱤᱫᱴᱮᱡ MP, ᱡᱟᱦᱟᱸᱭ MP ᱫᱚ ᱠᱷᱚᱜᱮᱱ ᱢᱩᱨᱢᱩ ᱢᱟᱞᱫᱟ ᱩᱛᱛᱚᱨ ᱞᱳᱠᱥᱚᱵᱷᱟ ᱠᱷᱚᱱ ᱢᱮᱱᱟᱭ ᱟᱠᱟᱫᱮᱭᱟ, ᱟᱨ ᱡᱟᱦᱟᱸ ᱫᱚ ᱦᱟᱵᱤᱵᱽᱯᱩᱨ ᱵᱤᱫᱷᱟᱱ ᱥᱚᱵᱷᱟ ᱠᱷᱚᱱ ᱡᱟᱦᱟᱸ ᱢᱮᱱᱟᱭ ᱟᱠᱟᱫᱮ ᱡᱩᱭᱮᱞ ᱢᱩᱨᱢᱩ᱾ ᱱᱩᱠᱤᱱ ᱡᱟᱦᱟᱸᱭ ᱡᱩᱭᱮᱞ ᱢᱩᱨᱢᱩ ᱟᱨ ᱠᱷᱚᱜᱮᱱ ᱢᱩᱨᱢᱩ, ᱱᱩᱠᱤᱱ ᱵᱟᱱᱟᱨ ᱜᱮ ᱢᱟᱞᱫᱟ ᱠᱷᱚᱱ᱾ ᱟᱨᱦᱚᱸ ᱤᱱᱴᱟᱨᱮᱥᱴᱤᱝ ᱢᱮᱴᱟᱨ, ᱡᱟᱦᱟᱸ ᱫᱚ ᱢᱳᱦᱚᱱ ᱦᱟᱸᱥᱫᱟ, ᱟᱹᱰᱤ ᱟᱸᱴ ᱪᱚᱨᱪᱟ ᱢᱮᱱᱟᱜᱼᱟ ᱱᱚᱰᱮᱱᱟᱜ ᱜᱷᱚᱴᱚᱱᱟ ᱤᱫᱤ ᱠᱟᱛᱮ᱾ ᱱᱩᱭ ᱢᱳᱦᱚᱱ ᱦᱟᱸᱥᱫᱟ ᱦᱚᱸ ᱱᱚᱣᱟ ᱢᱟᱞᱫᱟ ᱡᱮᱞᱟ ᱨᱮᱱ ᱠᱟᱱ ᱜᱮᱭᱟᱭ᱾ ᱟᱨ ᱱᱩᱠᱤᱱ ᱵᱟᱨ ᱦᱚᱲ ᱦᱚᱸ, ᱱᱩᱠᱤᱱ ᱡᱟᱦᱟᱸ MLA ᱢᱤᱫᱴᱮᱱ ᱡᱩᱭᱮᱞ ᱢᱩᱨᱢᱩ ᱟᱨ ᱢᱤᱫᱴᱮᱱ ᱢᱟᱞᱫᱟ ᱩᱛᱛᱚᱨ ᱵᱚᱝᱜᱚ ᱩᱛᱛᱚᱨ ᱠᱷᱚᱱ ᱡᱟᱦᱟᱸ ᱫᱚ BJP ᱨᱮᱱ MP Khogen Murmu, ᱱᱩᱠᱤᱱ ᱢᱳᱦᱚᱱ ᱪᱮᱛᱟᱱ ᱨᱮ ᱪᱮᱫ ᱞᱮᱠᱟᱱᱟᱜ ᱴᱤᱯᱠᱤᱱᱤ ᱠᱤᱱ ᱮᱢᱟ, ᱱᱚᱣᱟ ᱢᱤᱫᱴᱮᱱ ᱧᱮᱞ ᱨᱮᱭᱟᱜ ᱵᱤᱥᱚᱭ ᱦᱚᱸ ᱠᱟᱱᱟ ᱟᱨ ᱟᱸᱡᱚᱢ ᱨᱮᱭᱟᱜ ᱟᱹᱰᱤ ᱞᱟᱹᱠᱛᱤ ᱦᱚᱸ ᱠᱟᱱ ᱜᱮᱭᱟ᱾ ᱢᱮᱱᱠᱷᱟᱱ ᱚᱱᱟ ᱥᱚᱸᱜᱮ ᱛᱮ ᱢᱮᱱᱠᱷᱟᱱ ᱱᱩᱠᱩ ᱡᱚᱛᱚ ᱡᱟᱦᱟᱸ MLA ᱟᱨ MP ᱠᱚ ᱢᱮᱱᱟᱜ ᱠᱚᱣᱟ ᱩᱛᱛᱚᱨ ᱵᱚᱝᱜᱚ ᱨᱮ, ᱩᱱᱠᱩ ᱠᱚ ᱡᱚᱛᱚ ᱦᱚᱲ ᱢᱤᱞᱟᱹᱣ ᱠᱟᱛᱮ, ᱫᱩᱨᱜᱟ ᱢᱩᱨᱢᱩ ᱱᱚᱣᱟᱭ ᱢᱮᱱ ᱠᱮᱫᱟ, ᱡᱚᱛᱚ ᱦᱚᱲ ᱢᱤᱞᱟᱹᱣ ᱠᱟᱛᱮ ᱡᱟᱦᱟᱸ ᱫᱚ ᱯᱚᱪᱷᱤᱢ ᱵᱚᱝᱜᱚ ᱨᱮ ᱡᱟᱦᱟᱸ ᱫᱚ BJP ᱨᱮᱱ ᱯᱨᱮᱥᱤᱰᱮᱱᱴ ᱢᱮᱱᱟᱭ ᱠᱟᱫᱮᱭᱟ ᱥᱩᱠᱟᱱᱛᱚ ᱢᱚᱡᱩᱢᱫᱟᱨ ᱟᱨ ᱥᱩᱵᱮᱱᱫᱩ ᱚᱫᱷᱤᱠᱟᱨᱤ, ᱱᱩᱠᱤᱱ ᱥᱟᱞᱟᱜ ᱛᱮ ᱫᱩᱲᱩᱵ ᱠᱟᱛᱮ ᱜᱟᱞᱚᱪ ᱜᱚᱴᱟ ᱠᱟᱛᱮ ᱱᱚᱰᱮᱱ ᱠᱚ ᱡᱟᱦᱟᱸ ᱪᱚᱯᱲᱟ ᱟᱢᱵᱟᱲᱤ ᱞᱚᱫᱷᱟᱵᱟᱲᱤ ᱨᱮᱱ ᱡᱟᱦᱟᱸ ᱱᱩᱠᱩ ᱦᱚᱲᱮ ᱧᱮᱞ ᱠᱮᱫ ᱠᱚ, ᱱᱩᱠᱩ ᱠᱚᱣᱟᱜ ᱯᱚᱡᱤᱴᱤᱵᱷ, ᱩᱱᱠᱩ ᱠᱚᱣᱟᱜ ᱚᱲᱟᱜ ᱵᱮᱱᱟᱣ ᱠᱷᱚᱱ ᱮᱦᱚᱵ ᱠᱟᱛᱮ ᱱᱚᱰᱮᱱᱟᱜ ᱦᱟᱥᱟ ᱨᱮᱭᱟᱜ ᱠᱟᱜᱚᱡᱽ ᱯᱟᱴᱴᱟ ᱯᱟᱴᱴᱟ ᱧᱟᱢ ᱦᱚᱪᱚ ᱠᱚ ᱨᱮᱭᱟᱜ ᱠᱟᱛᱷᱟ ᱠᱚ, ᱱᱚᱣᱟ ᱠᱚᱠᱚ ᱜᱟᱞᱚᱪ ᱜᱚᱴᱟᱭᱟᱠᱚ᱾ ᱟᱨ ᱚᱱᱟ ᱥᱚᱸᱜᱮ ᱛᱮ ᱢᱮᱱ ᱠᱟᱫᱟ ᱡᱮ ᱩᱛᱛᱚᱨ ᱵᱚᱝᱜᱚ ᱨᱮᱱ ᱡᱚᱛᱚ MLA, MP ᱠᱚ ᱟᱞᱮ SP ᱥᱚᱸᱜᱮ ᱞᱮ ᱜᱟᱞᱢᱟᱨᱟᱜᱼᱟ, ᱟᱞᱮ DM ᱥᱚᱸᱜᱮ ᱞᱮ ᱜᱟᱞᱢᱟᱨᱟᱜᱼᱟ, ᱟᱞᱮ ᱡᱟᱦᱟᱸ ᱫᱚ ᱱᱚᱰᱮ ᱟᱢᱵᱟᱲᱤ ᱞᱚᱫᱷᱟᱵᱟᱲᱤ ᱨᱮ ᱱᱚᱰᱮ ᱞᱚ ᱮᱱᱰ ᱚᱨᱰᱟᱨ ᱵᱟᱝᱠᱚ ᱧᱟᱢᱮᱫ ᱠᱟᱱᱟ, ᱱᱩᱠᱩ ᱦᱚᱲ ᱟᱭᱤᱱᱚᱛᱚ ᱥᱚᱪᱚ ᱟᱭᱤᱱ ᱥᱮᱫ ᱞᱮᱠᱟᱛᱮ ᱱᱩᱠᱩ ᱥᱚᱦᱚᱡᱳᱜᱤᱛᱟ ᱵᱟᱝᱠᱚ ᱧᱟᱢᱮᱫ ᱠᱟᱱᱟ, ᱱᱚᱣᱟ ᱪᱮᱛᱟᱱ ᱨᱮᱦᱚᱸ ᱠᱟᱛᱷᱟᱭ ᱨᱚᱲ ᱠᱟᱜᱼᱟᱭ ᱛᱮᱦᱮᱧ MLA ᱡᱟᱦᱟᱸ ᱫᱚ ᱫᱩᱨᱜᱟ ᱢᱩᱨᱢᱩ᱾ ᱛᱚ ᱱᱚᱣᱟ ᱟᱹᱰᱤ ᱤᱱᱴᱟᱨᱮᱥᱴᱤᱝ ᱢᱮᱴᱟᱨ ᱪᱟᱞᱟᱜ ᱠᱟᱱᱟ᱾ ᱵᱟᱹᱭ ᱵᱟᱹᱭ ᱛᱮ, ᱵᱟᱹᱭ ᱵᱟᱹᱭ ᱛᱮ ᱱᱚᱰᱮᱱ ᱠᱚ ᱦᱚᱲᱟᱜ ᱛᱟᱭᱚᱢ ᱨᱮ, ᱱᱩᱠᱩ ᱦᱚᱲ ᱠᱚ ᱛᱟᱭᱚᱢ ᱨᱮ ᱛᱮᱦᱮᱧ ᱠᱷᱩᱱᱴᱤ ᱞᱮᱠᱟ, ᱠᱷᱟᱢ ᱠᱷᱩᱱᱴᱤ ᱞᱮᱠᱟ ᱠᱚ ᱛᱤᱸᱜᱩ ᱠᱮᱴᱮᱡᱚᱜ ᱠᱟᱱᱟ MLA ᱠᱚ, MP ᱠᱚ᱾ ᱢᱮᱱᱠᱷᱟᱱ ᱛᱟᱭᱚᱢ ᱛᱟᱭᱚᱢ ᱢᱩᱪᱟᱹᱫ ᱨᱮ ᱪᱮᱫ ᱯᱷᱚᱞ ᱧᱟᱢᱚᱜᱚᱜᱼᱟ, ᱪᱮᱫ ᱱᱚᱣᱟ ᱪᱮᱫ ᱞᱮᱠᱟ ᱱᱩᱠᱩ ᱦᱚᱲᱟᱜ ᱥᱩᱵᱤᱫᱷᱟ ᱠᱚ ᱧᱟᱢᱟ, ᱚᱱᱟ ᱫᱚ ᱚᱠᱛᱮ ᱜᱮ ᱦᱟᱸᱜ ᱮ ᱞᱟᱹᱭᱟ᱾ ᱢᱮᱱᱠᱷᱟᱱ ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱱᱩᱠᱩ ᱵᱟᱹᱜᱤ ᱦᱚᱴᱚᱣᱟᱜ ᱠᱚ ᱛᱟᱦᱮᱱᱚᱜ, ᱡᱟᱦᱟᱸ ᱱᱩᱠᱩ ᱠᱚ ᱴᱩᱣᱟᱹᱨ ᱞᱮᱱ, ᱢᱤᱫ ᱨᱚᱠᱚᱢ ᱠᱚ ᱴᱩᱣᱟᱹᱨ ᱞᱮᱱ ᱥᱚᱝᱜᱚᱴᱷᱚᱱ ᱥᱮᱫ ᱞᱮᱠᱟᱛᱮ, ᱟᱨ ᱱᱚᱣᱟ ᱴᱩᱣᱟᱹᱨ ᱨᱮᱭᱟᱜ ᱟᱹᱰᱤ ᱟᱸᱴ ᱠᱷᱚᱭ ᱠᱷᱚᱛᱤ ᱜᱮ ᱦᱩᱭᱮᱱ ᱛᱟᱠᱚᱣᱟ᱾ ᱥᱟᱹᱨᱫᱤ ᱫᱟᱜ ᱥᱚᱢᱚᱭ ᱡᱟᱦᱟᱸ ᱫᱚ ᱪᱷᱟᱛᱟ ᱨᱮ ᱠᱚ, ᱪᱷᱟᱛᱟ ᱨᱮ ᱩᱢᱩᱞ ᱠᱚ, ᱡᱟᱦᱟᱸ ᱠᱚ ᱚᱪᱚᱜ ᱞᱮᱫᱟ ᱠᱚ ᱟᱹᱫᱤᱵᱟᱹᱥᱤ ᱥᱮᱸᱜᱮᱞ ᱚᱵᱷᱤᱡᱟᱱ, ᱚᱱᱠᱟ ᱞᱮᱠᱟ ᱜᱮ ᱛᱮᱦᱮᱧ ᱟᱨᱦᱚᱸ ᱩᱢᱩᱞ ᱠᱚ ᱧᱟᱢ ᱠᱟᱫᱟ, ᱪᱷᱟᱛᱟ ᱨᱮ ᱩᱢᱩᱞ ᱠᱚ ᱧᱟᱢ ᱠᱟᱫᱟ ᱞᱚᱫᱷᱟᱵᱟᱲᱤ ᱟᱢᱵᱟᱲᱤ ᱨᱮᱱ ᱥᱟᱱᱛᱟᱲ ᱠᱚ᱾ ᱛᱮᱦᱮᱧ ᱨᱩᱠᱷᱤᱭᱟᱹ ᱢᱟᱠᱚ ᱧᱟᱢ ᱠᱮᱫ ᱜᱮᱭᱟ, ᱢᱮᱱᱠᱷᱟᱱ ᱟᱨᱦᱚᱸ ᱩᱱᱠᱩ ᱞᱟᱹᱜᱤᱫ ᱛᱤᱱᱟᱹᱜ ᱜᱟᱱ ᱱᱩᱠᱩ ᱠᱚ BJP ᱨᱮᱱ MLA, MP ᱠᱚ ᱥᱮ ᱵᱟᱝ ᱟᱨᱦᱚᱸ ᱡᱟᱦᱟᱸᱭ ᱥᱚᱨᱠᱟᱨ ᱠᱚ ᱢᱮᱱᱟᱜ ᱠᱚᱣᱟ, ᱩᱱᱠᱩ ᱠᱚ ᱛᱤᱱᱟᱹᱜ ᱜᱟᱱ ᱠᱚ ᱪᱮᱫ ᱠᱚ ᱪᱮᱠᱟ ᱫᱟᱲᱮᱭᱟᱜ ᱠᱟᱱᱟ, ᱚᱱᱟ ᱫᱚ ᱚᱠᱛᱮ ᱜᱮ ᱦᱟᱸᱜ ᱮ ᱞᱟᱹᱭᱟ᱾ ᱢᱮᱱᱠᱷᱟᱱ ᱱᱚᱣᱟ ᱢᱤᱫᱴᱟᱝ ᱵᱟᱰᱟᱭ ᱦᱚᱪᱚ ᱠᱟᱯᱮ ᱨᱮᱭᱟᱜ ᱢᱤᱫᱴᱮᱱ ᱞᱟᱹᱠᱛᱤ ᱢᱮᱱᱟᱜᱼᱟ, ᱤᱱᱴᱟᱨᱮᱥᱴᱤᱝ ᱢᱮᱴᱟᱨ ᱢᱮᱱᱟᱜᱼᱟ, ᱡᱟᱦᱟᱸ ᱫᱚ ᱚᱱᱟ ᱪᱚᱯᱨᱟ ᱛᱷᱟᱱᱟ ᱨᱮᱱ ᱡᱟᱦᱟᱸ ᱫᱚ ᱵᱤᱫᱷᱟᱱ ᱥᱚᱵᱷᱟ ᱢᱮᱱᱟᱜᱼᱟ, ᱪᱚᱯᱨᱟ ᱵᱤᱫᱷᱟᱱ ᱥᱚᱵᱷᱟ, ᱡᱟᱦᱟᱸ ᱫᱚ ᱚᱸᱰᱮᱱᱤᱡ MLA ᱱᱤᱛ ᱫᱷᱟᱹᱵᱤᱡ ᱨᱮᱦᱚᱸ ᱚᱱᱟ ᱟᱢᱵᱟᱲᱤ ᱞᱚᱫᱷᱟᱵᱟᱲᱤ ᱵᱟᱭ ᱪᱟᱞᱟᱣ ᱟᱠᱟᱱᱟ᱾ ᱟᱨ ᱚᱱᱟ ᱟᱢᱵᱟᱲᱤ ᱞᱚᱫᱷᱟᱵᱟᱲᱤ ᱡᱟᱦᱟᱸ ᱫᱚ ᱩᱛᱛᱚᱨ ᱫᱤᱱᱟᱡᱽᱯᱩᱨ ᱰᱤᱥᱴᱨᱤᱠᱴ ᱨᱮᱱ MP ᱡᱟᱦᱟᱸᱭ ᱢᱮᱱᱟᱜ ᱟᱠᱟᱫᱮᱭᱟ ᱥᱮ TMC ᱨᱮᱱ ᱡᱟᱦᱟᱸ ᱫᱚ ᱯᱨᱮᱥᱤᱰᱮᱱᱴ ᱢᱮᱱᱟᱭ ᱟᱠᱟᱫᱮᱭᱟ, ᱩᱱᱤ ᱦᱚᱸ ᱱᱤᱛ ᱫᱷᱟᱹᱵᱤᱡ ᱨᱮ ᱚᱱᱟ ᱟᱢᱵᱟᱲᱤ ᱞᱚᱫᱷᱟᱵᱟᱲᱤ ᱧᱮᱧᱮᱞ ᱵᱟᱭ ᱪᱟᱞᱟᱣ ᱟᱠᱟᱱᱟ᱾ ᱟᱨ ᱪᱚᱯᱨᱟ ᱨᱮᱱ ᱡᱟᱦᱟᱸ ᱵᱤᱫᱷᱟᱱ ᱥᱚᱵᱷᱟ ᱨᱮᱱ MLA ᱠᱟᱱᱟ, ᱩᱱᱤ ᱦᱚᱸ TMC ᱠᱷᱚᱱ ᱠᱷᱟᱡ ᱜᱮ, TMC ᱠᱷᱚᱱ ᱜᱮ ᱦᱤᱡᱩᱜᱚᱜ ᱠᱟᱱᱟᱭ᱾ ᱢᱮᱱᱠᱷᱟᱱ ᱩᱱᱤ ᱫᱚ ᱱᱤᱛ ᱦᱚᱸ ᱩᱱᱠᱩ ᱧᱮᱧᱮᱞ ᱵᱟᱭ ᱪᱟᱞᱟᱣ ᱟᱠᱟᱱᱟ ᱱᱚᱣᱟ᱾ ᱟᱨ ᱱᱚᱛᱮ ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ, ᱩᱱᱤ ᱦᱚᱸ TMC ᱥᱚᱸᱜᱮ ᱜᱮ ᱡᱚᱯᱲᱟᱣ ᱢᱮᱱᱟᱭ ᱟᱠᱟᱫᱮᱭᱟ ᱟᱨ ᱥᱚᱢᱚᱨᱛᱷᱚᱱ ᱨᱮ ᱢᱮᱱᱟᱭ ᱟᱠᱟᱫᱮᱭᱟ᱾ ᱛᱚ ᱱᱚᱣᱟ ᱪᱮᱫ ᱪᱮᱫ ᱞᱮᱠᱟᱱᱟᱜ ᱯᱞᱟᱱᱤᱝ ᱧᱮᱞᱚᱜᱚᱜ ᱠᱟᱱᱟ ᱥᱮ ᱱᱚᱣᱟ ᱪᱮᱫ ᱞᱮᱠᱟᱱᱟᱜ ᱜᱷᱚᱴᱚᱱᱟ ᱦᱩᱭ ᱫᱟᱲᱮᱭᱟᱜ ᱠᱟᱱᱟ ᱡᱮ ᱛᱤᱦᱤᱧ ᱚᱸᱰᱮᱱᱤᱡ MLA, local MLA, local MP, ᱢᱮᱱᱠᱷᱟᱱ TMC ᱨᱮᱱ ᱱᱚᱝᱠᱟᱱᱟᱜ ᱱᱮᱛᱟ ᱵᱟᱝ ᱠᱚ ᱪᱟᱞᱟᱜ ᱠᱟᱱᱟ, ᱢᱮᱱᱠᱷᱟᱱ BJP ᱨᱮᱱ MLA ᱟᱨ MP ᱠᱚᱫᱚ, ᱱᱮᱛᱟ ᱠᱚᱫᱚ ᱟᱨ ᱟᱵᱚᱣᱟᱜ ᱥᱟᱶᱛᱟ ᱥᱩᱥᱟᱹᱨ ᱨᱮᱱ ᱡᱟᱦᱟᱸ ᱥᱚᱝᱜᱚᱴᱷᱚᱱ ᱢᱮᱱᱟᱜ ᱠᱚᱣᱟ, ᱩᱱᱠᱩ ᱠᱚᱫᱚ ᱡᱚᱛᱚ ᱦᱚᱲ ᱠᱚ ᱪᱟᱞᱟᱜ ᱠᱟᱱ ᱜᱮᱭᱟ᱾ ᱢᱮᱱᱠᱷᱟᱱ ᱱᱚᱣᱟ ᱪᱮᱛᱟᱱ ᱨᱮ ᱵᱤᱪᱟᱹᱨ ᱟᱪᱟᱨ ᱪᱮᱫ ᱞᱮᱠᱟ ᱦᱩᱭ ᱫᱟᱲᱮᱭᱟᱜᱼᱟ, ᱚᱱᱟ ᱫᱚ ᱚᱠᱛᱮ ᱜᱮ ᱦᱟᱸᱜ ᱮ ᱞᱟᱹᱭᱟ᱾ ᱟᱨ ᱢᱮᱱᱠᱷᱟᱱ ᱟᱯᱮ ᱛᱮᱦᱮᱧᱟᱜ ᱱᱚᱣᱟ ᱠᱚ ᱠᱷᱚᱵᱚᱨ ᱟᱸᱡᱚᱢ ᱠᱟᱛᱮ, ᱫᱤᱥᱚᱢ ᱠᱷᱚᱵᱚᱨ ᱡᱟᱦᱟᱸᱭ ᱵᱟᱲᱟᱭ ᱦᱚᱪᱚ ᱠᱮᱫ ᱯᱮᱭᱟ, ᱟᱸᱡᱚᱢ ᱦᱚᱪᱚ ᱠᱮᱫ ᱯᱮᱭᱟ, ᱱᱤᱭᱟᱹ ᱠᱚ ᱠᱷᱚᱵᱚᱨ ᱟᱸᱡᱚᱢ ᱠᱟᱛᱮ ᱟᱯᱮ ᱪᱮᱫ ᱯᱮ ᱵᱩᱡᱷᱟᱹᱣ ᱠᱮᱫᱟ ᱯᱮ, ᱟᱯᱮᱭᱟᱜ ᱫᱤᱥ ᱦᱩᱫᱤᱥ ᱨᱮ ᱪᱮᱫ ᱦᱤᱡᱩᱜᱚᱜ ᱠᱟᱱᱟ, ᱠᱚᱢᱮᱱᱴ ᱥᱮᱠᱥᱚᱱ ᱨᱮ ᱡᱟᱹᱨᱩᱲ ᱡᱟᱹᱨᱩᱲ ᱯᱮ ᱚᱞᱟ ᱯᱮ᱾ ᱟᱨ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱛᱮ ᱫᱚᱯᱮ ᱫᱚᱦᱚ ᱠᱟᱜᱼᱟ, ᱡᱟᱹᱨᱩᱲ ᱯᱮ ᱥᱟᱵᱥᱠᱨᱟᱭᱤᱵᱟ, ᱟᱞᱚ ᱯᱮ ᱦᱤᱲᱤᱧᱟ᱾ ᱟᱨ ᱰᱷᱮᱨ ᱠᱷᱚᱱ ᱰᱷᱮᱨ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ, ᱛᱟᱠᱤ ᱠᱚ ᱵᱩᱡᱷᱟᱹᱣ ᱫᱟᱲᱮᱭᱟᱜ ᱡᱮ ᱱᱚᱰᱮ ᱯᱚᱨ ᱯᱚᱨ MLA, MP ᱠᱚᱠᱚ ᱦᱤᱡᱩᱜᱚᱜ ᱠᱟᱱᱟ ᱟᱨ ᱱᱩᱠᱩ MLA, MP ᱛᱤᱦᱤᱧ ᱟᱢᱵᱟᱲᱤ ᱞᱚᱫᱷᱟᱵᱟᱲᱤ ᱨᱮᱱ ᱦᱚᱲ ᱠᱚ ᱞᱟᱹᱜᱤᱫ ᱪᱮᱫ ᱠᱚ ᱠᱟᱹᱢᱤ ᱫᱟᱲᱮᱭᱟᱜᱼᱟ, ᱱᱚᱣᱟ ᱵᱚᱱ ᱧᱮᱞ ᱨᱮ ᱟᱹᱰᱤ ᱤᱱᱴᱟᱨᱮᱥᱴᱤᱝ ᱟᱨ ᱛᱟᱺᱜᱤ ᱛᱟᱲᱟᱜ ᱨᱮᱵᱚᱱ ᱛᱟᱦᱮᱱ ᱢᱟ᱾ ᱢᱟ ᱮᱱᱠᱷᱟᱱ ᱟᱨᱦᱚᱸᱧ ᱢᱮᱱ ᱫᱚᱦᱲᱟ ᱠᱟᱜ ᱠᱟᱱᱟ, ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾